ᱟᱭᱳᱼᱵᱟᱵᱟᱣᱟᱜ ᱡᱳᱨ ᱛᱮ ᱨᱮᱦᱚᱸ ᱚᱱᱠᱟᱱ ᱦᱚᱲ ᱴᱷᱮᱱ ᱫᱚ ᱢᱚᱴᱮ ᱟᱞᱚᱯᱮ ᱡᱟᱶᱟᱭᱚᱜᱼᱟ, ᱵᱚᱨᱚᱝ ᱚᱸᱰᱮ ᱜᱮ ᱥᱟᱥᱟᱝ ᱪᱷᱟᱹᱲᱩᱭᱚᱜ ᱯᱮ᱾ ᱢᱟᱱᱮ ᱛᱚ ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱵᱷᱤᱰᱤᱭᱳ ᱛᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱟᱭ ᱠᱚᱞᱚᱨ ᱢᱟᱲᱟᱝ ᱡᱚᱠᱷᱚᱱᱟᱜ ᱵᱟᱭ ᱪᱷᱟᱰᱟᱣ ᱟᱠᱟᱱ ᱛᱟᱵᱚᱱᱟ ᱱᱟᱦᱟᱜ ᱱᱚᱜᱼᱚᱭ ᱠᱚ᱾ ᱛᱚ ᱛᱮᱦᱮᱧ ᱟᱨ ᱫᱚᱥᱨᱟ ᱱᱟᱦᱟᱜ ᱚᱱᱟ ᱠᱚᱜᱮᱧ ᱤᱭᱟᱹᱭᱟ᱾ ᱛᱚ ᱱᱚᱜᱼᱚ ᱱᱚᱛᱮ ᱫᱚ ᱯᱚᱴᱟᱜ ᱞᱮᱱ ᱛᱟᱵᱚᱱᱟ ᱥᱮ ᱪᱟᱹᱴᱤᱡ ᱞᱮᱱ ᱛᱟᱵᱚᱱᱟ ᱚᱱᱟ᱾ ᱟᱨ ᱥᱮᱛᱟᱜ ᱨᱮᱱᱟᱜ ᱠᱟᱹᱢᱤ ᱠᱚᱫᱚ ᱚᱞᱢᱳᱥᱴ ᱪᱟᱵᱟ ᱟᱠᱟᱱᱟ᱾ ᱠᱷᱟᱹᱞᱤ ᱱᱤᱛᱚᱜ ᱦᱩᱲᱩᱧ ᱵᱷᱟᱯᱮᱫ ᱛᱟᱵᱚᱱᱟ, ᱱᱚᱣᱟᱧ ᱟᱬᱜᱚ ᱞᱮᱠᱷᱟᱱ ᱜᱮ ᱱᱟᱦᱟᱜ ᱟᱫᱚ ᱯᱚᱛᱟᱣ ᱠᱚ, ᱡᱮᱨᱮᱲ ᱠᱚ ᱱᱟᱦᱟᱜ ᱥᱴᱟᱨᱴᱚᱜᱼᱟ᱾ ᱛᱚ ᱱᱚᱛᱮᱱᱟᱜ ᱡᱮᱨᱮᱲ ᱠᱚᱫᱚ ᱚᱞᱢᱳᱥᱴ ᱠᱚᱢᱯᱞᱤᱴ ᱠᱟᱱᱟ᱾ ᱱᱚᱣᱟ ᱨᱩᱢ ᱢᱤᱫᱴᱟᱝ ᱱᱟᱦᱟᱜ ᱟᱹᱣᱨᱤ ᱠᱚᱢᱯᱞᱤᱴᱚᱜᱼᱟ, ᱵᱟᱨᱭᱟ ᱢᱮᱱᱟᱜᱼᱟ ᱵᱷᱤᱛᱤᱨ ᱨᱮ᱾ ᱛᱚ ᱪᱚᱞᱚ ᱵᱚᱱ ᱦᱩᱲᱩ ᱜᱮᱵᱚᱱ ᱟᱬᱜᱚ ᱞᱮᱜᱮ, ᱫᱟᱜ ᱠᱚ ᱠᱟᱹᱡ ᱵᱚᱱ ᱫᱩᱞ ᱞᱮᱜᱮ, ᱵᱷᱟᱯ ᱦᱩᱭᱱᱟ᱾ ᱛᱚ ᱞᱟᱦᱟ ᱱᱚᱣᱟ ᱦᱩᱲᱩ ᱜᱤᱧ ᱟᱬᱜᱚ ᱞᱮ ᱛᱟᱵᱚᱱ ᱜᱮ ᱟᱨ ᱱᱚᱣᱟ ᱨᱮ ᱫᱟᱜ ᱠᱚ ᱠᱟᱹᱡ ᱤᱧ ᱫᱩᱞ ᱵᱟᱲᱟ ᱞᱮᱜᱮ᱾ ᱛᱚ ᱱᱚᱣᱟ ᱱᱟᱦᱟᱜ ᱟᱹᱭᱩᱵ ᱥᱚᱢᱚᱭ ᱱᱟᱦᱟᱜ ᱵᱚᱱ ᱛᱤᱠᱤᱭᱟᱵᱚᱱ᱾ ᱛᱚ ᱱᱤᱛᱚᱜ ᱫᱚ ᱦᱮᱰᱮᱡ ᱦᱩᱭ ᱟᱛᱮ ᱱᱟᱦᱟᱜ ᱱᱚᱜᱼᱚᱭ ᱫᱟᱜ ᱠᱚᱧ ᱫᱩᱞ ᱵᱟᱲᱟᱣᱟᱜ ᱠᱟᱱ ᱛᱟᱵᱚᱱᱟ, ᱫᱟᱜ ᱫᱩᱞ ᱵᱚᱛᱨᱟᱢ ᱩᱛᱟᱹᱨ ᱠᱟᱜ ᱠᱟᱱᱟ᱾ ᱟᱨ ᱤᱱᱟᱹ ᱯᱚᱨᱮᱛᱮ ᱚᱱᱟ ᱠᱟᱸᱛ ᱩᱥᱩᱞ ᱜᱮ ᱛᱟᱵᱚᱱᱟ, ᱛᱚ ᱢᱟᱠᱟᱢ ᱠᱚ ᱫᱮᱡ ᱵᱟᱲᱟ ᱦᱩᱭᱩᱜ ᱠᱟᱱᱟ ᱚᱱᱟ ᱪᱮᱛᱟᱱ ᱠᱚ ᱯᱚᱛᱟᱣ ᱟᱬᱜᱚ ᱞᱟᱹᱜᱤᱫ᱾ ᱟᱨ ᱚᱱᱟ ᱥᱤᱲᱤ ᱨᱮᱱᱟᱜ ᱦᱮᱞᱯ ᱤᱫᱤᱭᱟᱛᱮ ᱪᱮᱛᱟᱱ ᱫᱚ ᱱᱟᱦᱟᱜ ᱢᱟᱲᱟᱝ ᱤᱧ ᱯᱚᱛᱟᱣ ᱟᱬᱜᱚ ᱠᱟᱜ ᱠᱟᱱᱟ, ᱟᱨ ᱞᱟᱛᱟᱨ ᱛᱮᱫ ᱫᱚ ᱱᱟᱦᱟᱜ ᱴᱮᱵᱩᱞ ᱪᱮᱭᱟᱨ ᱤᱧ ᱵᱮᱵᱚᱦᱟᱨᱟ᱾ ᱟᱨ ᱱᱚᱣᱟ ᱢᱤᱫᱴᱟᱝ ᱥᱴᱳᱨ ᱨᱩᱢ ᱠᱟᱱ ᱛᱟᱵᱚᱱᱟ, ᱱᱚᱰᱮ ᱟᱹᱰᱤᱜᱟᱱ ᱥᱟᱢᱟᱱ ᱢᱮᱱᱟᱜᱼᱟ᱾ ᱟᱨ ᱡᱟᱦᱟᱸᱭ ᱱᱟᱦᱟᱜ ᱠᱩᱲᱤ ᱦᱚᱯᱚᱱ ᱠᱚᱯᱮ ᱧᱮᱞᱮᱫ ᱠᱷᱟᱱ ᱯᱮ ᱵᱟᱲᱟᱭ ᱜᱮᱭᱟ ᱯᱮ, ᱟᱵᱚ ᱫᱚ ᱢᱟᱱᱮ ᱠᱟᱹᱢᱤ ᱫᱚ ᱟᱥᱟᱱ ᱜᱮ ᱛᱟᱵᱚᱱᱟ, ᱠᱤᱱᱛᱩ ᱚᱱᱟ ᱡᱤᱱᱤᱥ ᱯᱟᱹᱛᱤ ᱠᱚ ᱥᱟᱦᱟ ᱵᱟᱲᱟ ᱛᱮᱜᱮ ᱵᱚᱱ ᱦᱮᱸᱜᱟᱢ ᱪᱟᱵᱟᱜ ᱟᱵᱚᱱ, ᱴᱟᱭᱤᱢ ᱛᱟᱵᱚᱱ ᱟᱹᱰᱤᱜᱟᱱ ᱤᱭᱟᱹ ᱜᱟᱹᱰᱤᱜᱼᱟ᱾ ᱛᱚ ᱱᱚᱰᱮ ᱦᱚᱸ ᱟᱹᱰᱤᱜᱟᱱ ᱚᱱᱠᱟ ᱜᱮ ᱠᱟᱹᱴᱤᱡ ᱢᱟᱹᱴᱤᱡ ᱥᱟᱢᱟᱱ ᱠᱚ ᱛᱟᱦᱮᱸ ᱠᱟᱱᱟ, ᱚᱱᱟ ᱠᱚᱜᱮ ᱦᱟᱱᱛᱮ ᱱᱟᱛᱮᱧ ᱥᱟᱦᱟ ᱵᱟᱲᱟ ᱠᱮᱫ ᱛᱟᱵᱚᱱᱟ᱾ ᱟᱨ ᱢᱟᱱᱮ ᱱᱚᱛᱮᱱᱟᱜ ᱤᱧ ᱯᱚᱛᱟᱣ ᱦᱩᱭᱮᱫ ᱥᱚᱢᱚᱭ ᱦᱟᱱᱛᱮᱱᱟᱜ ᱥᱟᱢᱟᱱ ᱱᱚᱛᱮᱧ ᱟᱹᱜᱩᱭᱮᱫᱼᱟ, ᱟᱨ ᱚᱱᱛᱮᱧ ᱯᱚᱛᱟᱣ ᱦᱩᱭ ᱞᱮᱠᱷᱟᱱ ᱯᱩᱬᱤ ᱥᱟᱭᱤᱰ ᱤᱫᱤᱭᱮᱫ ᱟᱹᱧ, ᱚᱱᱠᱟ ᱥᱟᱢᱟᱱᱤᱧ ᱥᱟᱭᱤᱰ ᱤᱫᱤᱭᱮᱫᱼᱟ ᱟᱨᱤᱧ ᱯᱚᱛᱟᱣ ᱤᱫᱤᱭᱮᱫᱼᱟ᱾ ᱟᱨ ᱩᱰᱩᱠᱟᱢ ᱚᱲᱟᱜ ᱠᱷᱚᱱ ᱵᱟᱦᱨᱮ ᱟᱨᱦᱚᱸ ᱯᱷᱤᱨ ᱥᱮᱭ ᱠᱷᱟᱹᱲ ᱦᱩᱭᱟᱢ ᱜᱮᱭᱟ᱾ ᱛᱚ ᱠᱟᱹᱡ ᱪᱩᱞᱩᱝ ᱵᱩᱫᱷᱤ ᱠᱷᱟᱴᱟᱣ ᱛᱮ ᱱᱟᱥᱮᱱᱟᱜ ᱤᱱᱟᱹ ᱡᱟᱭᱜᱟ ᱵᱷᱤᱛᱤᱨ ᱨᱮᱜᱮ ᱥᱟᱭᱤᱰ ᱵᱟᱲᱟ ᱧᱚᱜ ᱟᱛᱮ ᱟᱨ ᱮᱸᱰᱮ ᱜᱮ ᱯᱚᱛᱟᱣ ᱩᱰᱩᱠ ᱞᱮᱠᱷᱟᱱ ᱫᱚ ᱴᱷᱤᱠ ᱜᱮᱭᱟ᱾ ᱢᱟᱱᱮ ᱤᱱᱟᱹ ᱡᱟᱭᱜᱟ ᱨᱮᱜᱮ ᱛᱟᱦᱮᱱᱟ, ᱩᱱᱟᱹᱜ ᱵᱟᱭ ᱦᱟᱨᱠᱮᱛ ᱦᱩᱭᱟᱢᱟ ᱛᱟᱭᱚᱢ ᱛᱮ ᱠᱷᱟᱹᱲ ᱵᱟᱲᱟ ᱠᱚ᱾ ᱟᱫᱚ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱴᱩᱠᱩᱨ ᱢᱩᱠᱩᱨ, ᱴᱩᱠᱩᱨ ᱢᱩᱠᱩᱨ ᱡᱤᱱᱤᱥ ᱠᱚ ᱥᱟᱦᱟ ᱵᱟᱲᱟ ᱛᱮᱜᱮ ᱱᱟᱦᱟᱜ ᱟᱹᱰᱤᱜᱟᱱ ᱞᱮᱴᱚᱜ ᱛᱟᱵᱚᱱᱟ ᱟᱵᱚᱣᱟᱜ ᱠᱟᱹᱢᱤ ᱠᱚᱫᱚ᱾ ᱞᱚᱜᱚᱱ ᱵᱟᱵᱚ ᱩᱥᱟᱹᱨᱟ ᱫᱟᱲᱮᱭᱟᱜᱼᱟ ᱡᱟᱦᱟᱸ ᱛᱤᱱᱟᱹᱜ ᱩᱥᱟᱹᱨᱟ ᱥᱟᱱᱟ ᱵᱚᱱ ᱨᱮᱦᱚᱸ᱾ ᱛᱚ ᱚᱱᱟ ᱚᱲᱟᱜ ᱦᱚᱸ ᱢᱤᱫᱴᱟᱝ ᱤᱧ ᱯᱚᱛᱟᱣ ᱩᱰᱩᱠ ᱠᱮᱜᱼᱟ, ᱟᱨ ᱮᱠᱡᱟᱢ ᱠᱚᱦᱚᱸ ᱥᱮᱴᱮᱨᱚᱜ ᱠᱟᱱᱟ ᱥᱮ, ᱚᱱᱟ ᱪᱤᱠᱟᱹ ᱩᱥᱟᱹᱨᱟ ᱠᱟᱹᱢᱤ ᱨᱮᱱᱟᱜ ᱤᱧ ᱴᱨᱟᱭ ᱵᱤᱰᱟᱹᱣᱮᱫᱼᱟ᱾ ᱛᱚ ᱥᱚᱢᱚᱭ ᱢᱟ ᱪᱟᱞᱟᱜ ᱜᱮᱭᱟ ᱡᱟᱦᱟᱸ ᱛᱤᱱᱟᱹᱜ ᱮᱢ ᱩᱥᱟᱹᱨᱟᱭ ᱨᱮᱦᱚᱸ ᱱᱚᱣᱟ ᱠᱟᱹᱢᱤ ᱠᱚᱨᱮ ᱢᱟ᱾ ᱛᱚ ᱱᱚᱣᱟ ᱚᱲᱟᱜ ᱜᱮ, ᱱᱚᱣᱟ ᱨᱩᱢ ᱢᱤᱫᱴᱟᱝ ᱤᱧ ᱯᱚᱛᱟᱣ ᱩᱰᱩᱠ ᱠᱮᱜᱼᱟ ᱛᱮᱦᱮᱧ ᱛᱟᱵᱚᱱ ᱫᱚ, ᱟᱨ ᱚᱱᱟ ᱵᱟᱦᱨᱮ ᱠᱚᱨᱮᱱᱟᱜ ᱫᱚ ᱠᱟᱸᱛ ᱠᱚ ᱱᱟᱦᱟᱜ᱾ ᱛᱚ ᱪᱚᱞᱚ ᱤᱧ ᱥᱟᱞᱟᱜ ᱡᱚᱲᱟᱣ ᱛᱟᱦᱮᱱ ᱛᱟᱵᱚᱱ ᱯᱮ᱾ ᱛᱚ ᱥᱟᱹᱜᱩᱱ ᱥᱤᱸᱜᱟᱹᱲ ᱥᱟᱱᱟᱢ ᱠᱚ᱾ ᱟᱨ ᱱᱤᱛᱚᱜ ᱫᱚ ᱱᱟᱦᱟᱜ ᱯᱷᱟᱭᱱᱟᱞᱤ ᱱᱤᱱᱟᱹᱜ ᱜᱟᱱ ᱯᱚᱛᱟᱣ ᱠᱟᱹᱢᱤ ᱫᱚ ᱪᱟᱹᱞᱩ ᱦᱩᱭ ᱟᱠᱟᱱ ᱛᱟᱵᱚᱱᱟ᱾ ᱟᱨ ᱱᱤᱛᱚᱜ ᱫᱚ ᱚᱱᱟ ᱥᱴᱩᱞ ᱠᱚ ᱪᱮᱫ ᱠᱚᱨᱮ ᱵᱚᱱ ᱫᱮᱡ ᱞᱮᱱᱟ, ᱚᱱᱟ ᱠᱚᱜᱮ ᱵᱚᱱ ᱟᱹᱨᱩᱵ ᱯᱷᱟᱨᱪᱟᱭᱟ᱾ ᱪᱮᱛᱟᱱ ᱫᱚ ᱱᱟᱦᱟᱜ ᱠᱟᱸᱛ ᱫᱚᱧ ᱠᱚᱞᱚᱨ ᱦᱩᱭ ᱟᱠᱟᱫ ᱛᱟᱵᱚᱱᱟ, ᱟᱨ ᱠᱷᱩᱱᱴᱤ ᱠᱚᱦᱚᱸ ᱱᱚᱣᱟ ᱥᱟᱭᱤᱰ ᱠᱚ ᱜᱚᱴᱟ᱾ ᱟᱨ ᱱᱚᱜᱼᱚ ᱱᱟ ᱨᱩᱢ ᱢᱤᱫᱴᱟᱝ ᱤᱧ ᱯᱚᱛᱟᱣ ᱩᱰᱩᱠ ᱟᱠᱟᱫ ᱛᱟᱵᱚᱱᱟ ᱱᱟᱦᱟᱜ, ᱚᱱᱟ ᱫᱚ ᱥᱴᱳᱨ ᱨᱩᱢ ᱠᱟᱱᱟ᱾ ᱟᱫᱚ ᱱᱤᱛᱚᱜ ᱫᱚ ᱱᱚᱜᱼᱚ ᱱᱟ ᱠᱚᱜᱮᱧ ᱟᱹᱨᱩᱵ ᱯᱷᱟᱨᱪᱟ ᱧᱚᱜ ᱛᱟᱵᱚᱱᱟ᱾ ᱛᱚ ᱚᱱᱟ ᱴᱮᱵᱩᱞ ᱠᱚ ᱪᱮᱭᱟᱨ ᱠᱚᱧ ᱟᱹᱨᱩᱵ ᱯᱷᱟᱨᱪᱟ ᱵᱟᱲᱟ ᱠᱮᱜᱼᱟ, ᱟᱨ ᱱᱤᱛᱚᱜ ᱫᱚ ᱱᱟᱦᱟᱜ ᱠᱟᱹᱡ ᱡᱚᱜ ᱠᱚᱧ ᱪᱟᱵᱟ ᱵᱟᱲᱟᱭ ᱛᱤᱧ ᱩᱢᱩᱜᱼᱟ᱾ ᱢᱟᱱᱮ ᱢᱟᱲᱟᱝ ᱡᱚᱜ ᱤᱧ ᱪᱟᱵᱟᱭᱟ, ᱛᱟᱨᱯᱚᱨᱮᱧ ᱩᱢᱩᱜᱼᱟ᱾ ᱟᱨ ᱮᱱᱟᱝ ᱡᱚ ᱦᱩᱲᱩᱧ ᱦᱮᱰᱮᱡ ᱞᱮᱫ ᱛᱟᱦᱮᱱ, ᱚᱱᱟᱜᱮ ᱱᱟᱦᱟᱜ ᱤᱧ ᱱᱤᱛᱚᱜ ᱤᱧ ᱛᱤᱠᱤ ᱜᱚᱫ ᱛᱟᱵᱚᱱᱟ᱾ ᱟᱨ ᱪᱷᱟᱛᱟ ᱥᱮᱱ ᱦᱚᱸ ᱪᱟᱞᱟᱣ ᱛᱮ ᱟᱯᱮ ᱥᱟᱞᱟᱜ ᱦᱚᱸ ᱢᱤᱫ ᱜᱷᱟᱹᱲᱤᱡ ᱢᱤᱫ ᱵᱟᱨ ᱯᱚᱫ ᱢᱟ ᱠᱟᱛᱷᱟ ᱦᱩᱭᱩᱜ ᱜᱮᱭᱟ᱾ ᱟᱨ ᱱᱚᱣᱟ ᱞᱩᱛᱩᱨ ᱨᱮᱱᱟᱜ ᱧᱮᱞ ᱛᱤᱧ ᱵᱤᱧ ᱛᱩᱫ ᱜᱤᱰᱤ ᱟᱠᱟᱫᱼᱟ, ᱪᱮᱫᱟᱜ ᱥᱮ ᱤᱧ ᱵᱟᱝ ᱥᱟᱦᱟᱭᱤᱧᱟᱹ ᱪᱮᱫ ᱦᱚᱸ᱾ ᱟᱨ ᱱᱚᱣᱟ ᱢᱟᱞᱟ ᱦᱚᱸ ᱵᱚᱫᱚᱞ ᱛᱮ ᱥᱩᱛᱟᱹᱢᱤᱧ ᱞᱟᱜᱟᱣ ᱟᱠᱟᱫᱼᱟ᱾ ᱥᱤᱛᱩᱝ ᱫᱤᱱ ᱢᱟᱱᱮ ᱴᱳᱴᱟᱞᱤ ᱪᱮᱫ ᱛᱮᱫ ᱦᱚᱸ ᱵᱟᱝ ᱥᱟᱦᱟᱭᱤᱧᱟᱹ, ᱢᱮᱴᱟᱞ ᱡᱤᱱᱤᱥ ᱪᱮᱫ ᱦᱚᱸ ᱵᱟᱭ ᱥᱟᱦᱟᱭᱤᱧᱟᱹ᱾ ᱢᱟᱱᱮ ᱠᱷᱩᱵ ᱞᱚᱞᱚᱜ ᱛᱤᱧᱟᱹ, ᱵᱟᱹᱧ ᱥᱟᱦᱟᱣ ᱫᱟᱲᱮᱭᱟᱜᱼᱟ᱾ ᱱᱤᱝᱠᱟᱹᱛᱮ ᱥᱟᱠᱚᱢ ᱦᱚᱨᱚᱜ ᱵᱟᱫᱽᱫᱷᱚ ᱜᱮᱭᱟ ᱢᱮᱱᱛᱮᱧ ᱦᱚᱨᱚᱜᱮᱜᱼᱟ, ᱵᱟᱝᱠᱷᱟᱱ ᱥᱟᱠᱚᱢ ᱦᱚᱸ ᱵᱟᱭ ᱥᱟᱦᱟᱭᱤᱧᱟᱹ᱾ ᱤᱧ ᱰᱟᱺᱜᱩᱣᱟᱹᱧ ᱛᱟᱦᱮᱸ ᱠᱟᱱ ᱥᱚᱢᱚᱭ ᱢᱟ ᱤᱧ ᱪᱮᱫ ᱦᱚᱸ ᱵᱟᱹᱧ ᱦᱚᱨᱚᱜ ᱛᱟᱦᱮᱱ ᱱᱚᱝᱠᱟ᱾ ᱛᱚ ᱦᱮᱸ, ᱱᱚᱰᱮ ᱢᱩ ᱨᱮ ᱞᱟᱴᱷᱟ ᱠᱟᱱᱟ᱾ ᱛᱚ ᱪᱚᱞᱚ ᱵᱚᱱ ᱡᱚᱜ ᱠᱚᱵᱚᱱ ᱪᱟᱵᱟ ᱵᱟᱲᱟ ᱞᱮᱜᱮ, ᱟᱫᱚ ᱩᱢ ᱯᱟᱨᱪᱷᱟ ᱵᱟᱲᱟ ᱠᱟᱛᱮ ᱟᱯᱮ ᱠᱚ ᱥᱟᱶ ᱱᱟᱦᱟᱜ ᱠᱟᱹᱡ ᱵᱚᱱ ᱨᱚᱯᱚᱲ ᱵᱟᱲᱟᱜᱼᱟ᱾ ᱛᱚ ᱱᱤᱛᱚᱜ ᱱᱟᱦᱟᱜ ᱪᱷᱟᱛᱟ ᱥᱮᱱᱤᱧ ᱦᱮᱡ ᱟᱠᱟᱱ ᱛᱟᱵᱚᱱᱟ, ᱞᱩᱜᱽᱲᱤ ᱠᱚ ᱛᱟᱥᱮ ᱵᱟᱠᱷᱨᱟ ᱩᱢ ᱯᱷᱟᱨᱪᱟ ᱵᱟᱲᱟ ᱠᱟᱛᱮ᱾ ᱟᱨ ᱱᱤᱛᱚᱜ ᱫᱚ ᱱᱟᱦᱟᱜ ᱚᱱᱠᱟ ᱪᱮᱫ ᱦᱚᱸ ᱠᱟᱹᱢᱤ ᱵᱟᱹᱱᱩᱜ ᱛᱟᱵᱚᱱᱟ ᱱᱟᱦᱟᱜ᱾ ᱱᱤᱛᱚᱜ ᱫᱚ ᱚᱱᱟ ᱮᱱᱟᱝ ᱡᱟᱦᱟᱸ ᱥᱮᱛᱟᱜ ᱤᱧ ᱦᱩᱲᱩᱧ ᱦᱮᱰᱮᱡ ᱞᱮᱫ ᱛᱟᱦᱮᱱ, ᱚᱱᱟᱜᱮ ᱱᱟᱦᱟᱜ ᱤᱧ ᱛᱤᱠᱤᱭ ᱛᱟᱵᱚᱱᱟ᱾ ᱟᱨ ᱤᱱᱟᱹ ᱥᱟᱶᱛᱮ ᱚᱱᱟᱧ ᱯᱚᱛᱟᱣᱤᱧ ᱵᱷᱟᱹᱵᱤ, ᱡᱟᱦᱟᱸ ᱞᱮᱠᱟᱛᱤᱧ ᱠᱚᱢᱯᱞᱤᱴᱟ ᱛᱮᱦᱮᱧ ᱧᱤᱫᱟᱹ, ᱛᱚ ᱧᱮᱞ ᱦᱩᱭᱩᱜᱼᱟ ᱪᱮᱫ ᱞᱮᱠᱟᱜ ᱠᱟᱱᱟ ᱱᱟᱦᱟᱜ, ᱚᱱᱟ ᱫᱚ ᱱᱟᱦᱟᱜ ᱠᱚᱱᱯᱷᱟᱨᱢ ᱵᱟᱝᱟ᱾ ᱵᱟᱴ ᱪᱚᱸᱫᱟ ᱵᱟᱥᱟᱝ ᱠᱚ ᱱᱟᱦᱟᱜ ᱟᱨ ᱵᱟᱹᱴᱤ ᱜᱟᱥᱟᱣ ᱜᱤᱛᱤᱞ ᱠᱚ ᱱᱟᱦᱟᱜ ᱠᱟᱹᱡ ᱢᱮᱱᱟᱜ ᱛᱟᱵᱚᱱᱟ᱾ ᱟᱨ ᱛᱟᱨᱯᱚᱨᱮ ᱜᱤᱫᱽᱨᱟᱹ ᱟᱭᱳ ᱦᱚᱲ ᱫᱚ ᱜᱤᱫᱽᱨᱟᱹ ᱠᱚ ᱥᱟᱶ ᱦᱚᱸ ᱴᱟᱭᱤᱢ ᱥᱯᱮᱱᱰ ᱦᱩᱭᱩᱜ ᱜᱮᱭᱟ᱾ ᱛᱚ ᱚᱱᱠᱟᱛᱮ ᱱᱟᱦᱟᱜ ᱴᱟᱭᱤᱢ ᱫᱚ ᱱᱟᱦᱟᱜ ᱪᱟᱵᱟᱜ ᱛᱟᱵᱚᱱᱟ᱾ ᱟᱨ ᱛᱤᱥ ᱠᱷᱚᱱᱟᱜ ᱱᱟᱦᱟᱜ ᱡᱮᱨᱮᱲ ᱯᱚᱛᱟᱣᱤᱧ ᱥᱴᱟᱨᱴ ᱟᱠᱟᱫ ᱛᱟᱵᱚᱱᱟ, ᱯᱟᱲᱦᱟᱜ ᱨᱮ ᱯᱩᱨᱟᱹᱧ ᱰᱷᱤᱞᱟᱹ ᱩᱛᱟᱹᱨ ᱟᱠᱟᱫ ᱛᱟᱵᱚᱱᱟ, ᱴᱳᱴᱟᱞᱤ ᱫᱷᱮᱭᱟᱱ ᱵᱟᱹᱧ ᱮᱢᱟᱜ ᱠᱟᱱᱟ᱾ ᱟᱨ ᱢᱤᱫᱴᱟᱝ ᱠᱟᱛᱷᱟᱧ ᱱᱳᱴᱤᱥ ᱠᱮᱜᱼᱟ, ᱤᱭᱩᱴᱩᱵᱽ ᱨᱮ ᱯᱩᱨᱟᱹ ᱵᱷᱟᱭᱨᱟᱞᱚᱜ ᱠᱟᱱᱟ, ᱠᱤ ᱤᱛᱩᱫ ᱥᱤᱸᱫᱩᱨ ᱥᱚᱢᱚᱭ ᱢᱤᱫᱴᱟᱝ ᱡᱟᱶᱟᱭ ᱠᱚᱲᱟ ᱱᱟᱦᱟᱜ ᱩᱱᱤ ᱵᱟᱹᱦᱩ ᱠᱩᱲᱤ ᱱᱟᱦᱟᱜ ᱡᱟᱦᱟᱸᱭ ᱫᱟᱹᱣᱲᱟᱹ ᱨᱮ ᱫᱩᱲᱩᱵ ᱟᱠᱟᱱᱟ, ᱩᱱᱤ ᱫᱟᱞᱮ ᱠᱟᱱᱟᱭ᱾ ᱛᱚ ᱵᱷᱟᱹᱵᱤ ᱯᱮ, ᱥᱟᱹᱠᱷᱤ ᱥᱚᱵᱷᱟ ᱥᱟᱢᱟᱝ ᱨᱮ ᱡᱩᱫᱤ ᱢᱤᱫᱴᱟᱝ ᱦᱚᱲᱮ ᱫᱟᱞ ᱫᱟᱲᱮᱭᱟᱢ ᱠᱟᱱᱟ ᱟᱨ ᱩᱱᱤ ᱚᱲᱟᱜ ᱨᱮ ᱪᱮᱫ ᱵᱟᱭ ᱪᱤᱠᱟᱹ ᱢᱮᱭᱟ? ᱩᱱᱤ ᱢᱟ ᱠᱩᱴᱟᱹᱢ ᱜᱚᱡ ᱜᱤᱰᱤ ᱠᱟᱢᱟᱭ᱾ ᱟᱨ ᱢᱟᱱᱮ ᱟᱭᱳᱼᱵᱟᱵᱟᱣᱟᱜ ᱡᱳᱨ ᱛᱮ ᱨᱮᱦᱚᱸ ᱚᱱᱠᱟᱱ ᱦᱚᱲ ᱴᱷᱮᱱ ᱫᱚ ᱢᱚᱴᱮ ᱟᱞᱚᱯᱮ ᱡᱟᱶᱟᱭᱚᱜᱼᱟ, ᱵᱚᱨᱚᱝ ᱚᱸᱰᱮ ᱜᱮ ᱥᱟᱥᱟᱝ ᱪᱷᱟᱹᱲᱩᱭᱚᱜ ᱯᱮ᱾ ᱢᱟᱱᱮ ᱥᱟᱥᱟᱝ ᱫᱟᱜ ᱢᱟ ᱚᱞᱨᱮᱰᱤ ᱤᱭᱟᱹ ᱦᱩᱭ ᱠᱟᱜᱼᱟ ᱯᱮ, ᱥᱟᱥᱟᱝ ᱥᱟᱹᱲᱤ ᱢᱟᱯᱮ ᱵᱟᱸᱫᱮ ᱦᱩᱭ ᱠᱟᱜᱼᱟ, ᱵᱚᱨᱚᱝ ᱥᱟᱥᱟᱝ ᱪᱷᱟᱹᱲᱩᱭᱚᱜ ᱯᱮ᱾ ᱮᱱᱛᱮ ᱨᱮᱦᱚᱸ ᱡᱤᱵᱚᱱ ᱫᱚ ᱱᱚᱨᱚᱠ ᱨᱮ ᱟᱞᱚᱯᱮ ᱴᱷᱮᱞᱟᱣ ᱤᱫᱤ ᱛᱟᱯᱮᱭᱟ᱾ ᱢᱟᱱᱮ ᱠᱩᱲᱤ ᱜᱤᱫᱽᱨᱟᱹ ᱞᱟᱹᱜᱤᱫ ᱛᱮᱫᱚ ᱛᱤᱥ ᱨᱮᱦᱚᱸ ᱟᱭᱳᱼᱵᱟᱵᱟ ᱚᱲᱟᱜ ᱦᱚᱸ ᱱᱤᱡᱚᱨ ᱵᱟᱝᱟ ᱠᱤ ᱡᱟᱶᱟᱭ ᱚᱲᱟᱜ ᱦᱚᱸ ᱱᱤᱡᱚᱨ ᱵᱟᱝᱟ᱾ ᱡᱩᱫᱤ ᱟᱢᱤᱡ ᱡᱟᱶᱟᱭ ᱜᱮ ᱴᱷᱤᱠ ᱵᱟᱭ ᱛᱟᱦᱮᱱᱟ ᱥᱮ, ᱡᱟᱶᱟᱭ ᱚᱲᱟᱜ ᱨᱮ ᱫᱤᱱ ᱵᱟᱢ ᱠᱷᱟᱸᱰᱟᱣ ᱫᱟᱲᱮᱭᱟᱜᱼᱟ, ᱟᱹᱰᱤ ᱠᱚᱥᱴᱚ ᱛᱮ ᱪᱟᱞᱟᱜ ᱛᱟᱢᱟ, ᱟᱹᱰᱤ ᱢᱟᱱᱮ ᱚᱱᱛᱚᱨ ᱡᱤᱣᱤ ᱫᱤᱱ ᱢᱚᱨᱚᱡ ᱢᱚᱨᱚᱡ ᱞᱚᱜ ᱛᱟᱢᱟ᱾ ᱛᱚ ᱡᱟᱦᱟᱸ ᱱᱟᱦᱟᱜ ᱚᱱᱟ ᱚᱲᱟᱜ ᱨᱮ ᱛᱟᱦᱮᱱ ᱞᱟᱹᱜᱤᱫ ᱡᱟᱦᱟᱸᱭ ᱤᱢᱯᱚᱨᱴᱮᱱᱥ ᱯᱟᱨᱥᱚᱱ, ᱩᱱᱤᱜᱮ ᱡᱩᱫᱤ ᱱᱚᱝᱠᱟ ᱫᱟᱞ ᱛᱚᱞ ᱢᱮᱭᱟ ᱟᱨ ᱵᱟᱹᱠᱤ ᱢᱮᱢᱵᱟᱨᱥ ᱦᱚᱸ ᱟᱢ ᱥᱟᱞᱟᱜ ᱵᱮᱥ ᱠᱚ ᱵᱮᱵᱷᱟᱨ ᱢᱮᱱᱛᱮ ᱪᱮᱫ ᱜᱮᱨᱮᱱᱴᱤ ᱵᱟᱹᱪᱩᱜ ᱟᱱᱟ᱾ ᱟᱨ ᱡᱩᱫᱤ ᱦᱚᱸ ᱩᱱᱠᱩ ᱟᱢ ᱥᱟᱞᱟᱜ ᱵᱟᱹᱲᱤᱡ ᱠᱚ ᱵᱮᱵᱷᱟᱨ, ᱛᱚᱠᱷᱚᱱ ᱚᱠᱚᱭ ᱴᱷᱮᱱᱮᱢ ᱢᱟᱱᱮ ᱟᱢᱟᱜ ᱫᱩᱠ ᱫᱚᱢ ᱤᱭᱟᱹᱭᱟ? ᱚᱲᱟᱜ ᱠᱟᱛᱷᱟ ᱛᱤᱥ ᱨᱮᱦᱚᱸ ᱵᱟᱦᱨᱮ ᱨᱮ ᱵᱟᱝ ᱥᱚᱫᱚᱨ ᱥᱟᱱᱟ ᱢᱮᱭᱟ, ᱟᱭᱳᱼᱵᱟᱵᱟ ᱞᱟᱹᱭ ᱟᱛᱮ ᱟᱠᱚᱣᱟᱜ ᱢᱚᱱᱮ ᱵᱟᱝ ᱫᱩᱠ ᱥᱟᱱᱟ ᱢᱮᱭᱟ᱾ ᱟᱨ ᱢᱤᱫ ᱡᱚᱠᱷᱟ ᱟᱭᱳᱼᱵᱟᱵᱟ ᱚᱲᱟᱜ ᱠᱷᱚᱱᱟᱜ ᱠᱚ ᱵᱤᱫᱟᱹᱭ ᱞᱮᱱᱠᱷᱟᱱ ᱫᱚ ᱩᱱᱠᱩᱣᱟᱜ ᱡᱤᱢᱢᱮᱫᱟᱨᱤ ᱪᱟᱵᱟᱭᱮᱱ ᱞᱮᱠᱟ ᱞᱟᱹᱭ ᱞᱮᱠᱷᱟᱱ ᱫᱚ᱾ ᱛᱚ ᱚᱱᱟ ᱦᱤᱥᱟᱹᱵ ᱛᱮ ᱢᱤᱫᱴᱟᱝ ᱱᱚᱝᱠᱟᱱ ᱦᱚᱲ ᱥᱟᱞᱟᱜ ᱜᱮ ᱥᱚᱝᱥᱟᱨ ᱯᱮ, ᱡᱮᱢᱚᱱ ᱡᱟᱦᱟᱸᱭ ᱟᱯᱮᱭᱟᱜ ᱠᱟᱛᱷᱟᱭ ᱵᱩᱡᱷᱟᱹᱣ ᱫᱟᱲᱮᱭᱟᱜᱼᱟᱭ᱾ ᱟᱨ ᱡᱩᱫᱤ ᱚᱱᱠᱟ ᱵᱟᱝᱠᱷᱟᱱ ᱫᱚ, ᱡᱩᱫᱤ ᱟᱯᱮ ᱢᱮᱱᱴᱟᱞᱤ ᱥᱴᱨᱚᱝ ᱠᱩᱫ ᱠᱟᱱ ᱠᱷᱟᱱ ᱫᱚᱯᱮ ᱥᱚᱝᱥᱟᱨ ᱫᱟᱲᱮᱭᱟᱜᱼᱟ ᱯᱮ, ᱟᱨ ᱵᱟᱝᱠᱷᱟᱱ ᱩᱭᱤᱠ ᱯᱮ ᱛᱟᱦᱮᱱ ᱠᱷᱟᱱ ᱫᱚ ᱥᱩᱭᱥᱟᱭᱤᱰ ᱟᱯᱮ, ᱵᱟᱝᱠᱷᱟᱱ ᱯᱮ ᱪᱷᱟᱹᱲᱩᱭᱮᱜᱼᱟ ᱯᱮ, ᱵᱟᱝᱠᱷᱟᱱ ᱡᱟᱦᱟᱱᱟᱜ ᱜᱮ ᱢᱤᱫᱴᱟᱝ ᱮᱴᱟᱜ ᱥᱴᱮᱯ ᱯᱮ ᱦᱟᱛᱟᱣᱟ ᱯᱮ᱾ ᱛᱚ ᱤᱱᱟᱹ ᱵᱚᱫᱚᱞ ᱪᱮᱫᱟᱜ ᱩᱱᱟᱹᱜ ᱢᱟᱲᱟᱝ ᱛᱮ ᱪᱟᱞᱟᱣ ᱟᱛᱮ ᱟᱹᱰᱤᱜᱟᱱ ᱟᱢᱟᱜ ᱞᱟᱭᱤᱯᱷ ᱨᱮᱱᱟᱜ ᱟᱹᱰᱤᱜᱟᱱ ᱡᱤᱱᱤᱥ ᱠᱷᱚᱛᱤ ᱦᱩᱭ ᱯᱚᱨᱮ ᱟᱢᱮᱢ ᱪᱷᱟᱹᱰᱩᱭᱚᱜᱼᱟ? ᱤᱱᱟᱹ ᱵᱚᱫᱚᱞ ᱛᱮ ᱤᱱᱟᱹ ᱥᱚᱸᱜᱮ ᱜᱮ ᱪᱷᱟᱹᱰᱩᱭᱚᱜ ᱜᱮ ᱵᱷᱟᱹᱜᱤᱭᱟ᱾ ᱟᱨ ᱪᱮᱫ ᱤᱧ ᱢᱮᱱᱟ, ᱟᱠᱚ ᱠᱩᱲᱤ ᱚᱲᱟᱜ ᱨᱮᱱ ᱦᱚᱲ ᱠᱚ ᱡᱩᱫᱤ ᱢᱮᱱᱟᱜ ᱠᱚ ᱠᱷᱟᱱ ᱫᱚ, ᱡᱩᱫᱤ ᱵᱩᱡᱷᱟᱹᱜ ᱥᱚᱠᱛᱤ ᱢᱮᱱᱟᱜ ᱦᱚᱲ ᱠᱷᱟᱱ ᱫᱚ, ᱟᱭᱳᱼᱵᱟᱵᱟ ᱩᱱᱤ ᱠᱩᱲᱤ ᱜᱤᱫᱽᱨᱟᱹ ᱪᱮᱛᱟᱱ ᱨᱮ ᱡᱩᱫᱤ ᱫᱟᱭᱟ ᱢᱟᱭᱟ ᱢᱮᱱᱟᱜ ᱛᱟᱠᱚ ᱠᱷᱟᱱ ᱫᱚ ᱱᱟᱦᱟᱜ ᱵᱟᱠᱚ ᱪᱟᱯᱟᱫ ᱠᱷᱟᱸᱡᱚ ᱠᱟᱫᱮᱭᱟ, ᱯᱟᱞᱮᱱ ᱚᱣᱟᱨ ᱩᱰᱩᱠ ᱠᱟᱫᱮ ᱜᱮᱭᱟ ᱠᱚ᱾ ᱟᱨ ᱡᱩᱫᱤ ᱟᱠᱚᱣᱟᱜ ᱤᱡᱽᱡᱚᱛ ᱢᱚᱦᱚᱛ ᱡᱚᱜᱟᱣ ᱛᱮ ᱩᱱᱤ ᱯᱟᱸᱰᱤᱭᱟ, ᱢᱟᱱᱮ ᱯᱟᱸᱰᱤᱭᱟ ᱜᱮ ᱵᱟᱢ ᱢᱮᱛᱟᱭᱟ ᱪᱮ ᱩᱱᱤ ᱫᱚ, ᱩᱱᱤ ᱴᱷᱮᱱ ᱠᱚ ᱡᱟᱶᱟᱭ ᱜᱤᱰᱤ ᱠᱟᱭ ᱠᱷᱟᱱ ᱫᱚ ᱟᱫᱚ ᱪᱮᱫ ᱢᱮᱱᱟ, ᱠᱩᱲᱤ ᱜᱤᱫᱽᱨᱟᱹ ᱜᱮ ᱵᱚᱡᱽ ᱞᱮᱠᱟ ᱠᱚ ᱵᱷᱟᱹᱵᱤᱭᱮ ᱠᱟᱱ ᱛᱟᱦᱮᱸᱫ᱾ ᱟᱨ ᱟᱠᱚᱭᱤᱡ ᱢᱟᱱᱮ ᱡᱟᱱᱟᱢ ᱡᱚᱱᱢᱤᱛᱚ ᱥᱚᱱᱛᱟᱱ ᱵᱟᱠᱚ ᱢᱮᱱᱟ ᱥᱮ, ᱱᱤᱡᱚᱨ ᱜᱤᱫᱽᱨᱟᱹ ᱞᱮᱠᱟ ᱵᱟᱠᱚ ᱢᱚᱱᱮᱭᱮ ᱠᱟᱱ ᱛᱟᱦᱮᱱ ᱠᱷᱟᱹᱛᱤᱨ ᱚᱱᱠᱟ ᱠᱚ ᱞᱮᱣᱫᱟ ᱜᱤᱰᱤ ᱠᱟᱭ ᱠᱟᱱᱟ᱾ ᱢᱟᱱᱮ ᱵᱟᱠᱚ ᱞᱟᱹᱭᱟ ᱥᱮ, ᱛᱟᱹᱨᱩᱵ ᱢᱚᱪᱟ ᱨᱮᱢ ᱴᱷᱮᱞᱟᱣ ᱜᱤᱰᱤ ᱠᱟᱭ ᱠᱟᱱ ᱞᱮᱠᱟᱱ ᱠᱟᱛᱷᱟᱭᱮᱱᱟ ᱱᱚᱣᱟ ᱫᱚ᱾ ᱟᱨ ᱡᱷᱚᱛᱚ ᱠᱷᱚᱱᱟᱜ ᱤᱢᱯᱚᱨᱴᱮᱱᱴ ᱯᱟᱨᱥᱚᱱ ᱫᱚ ᱞᱟᱭᱤᱯᱷ ᱨᱮ, ᱠᱩᱲᱤ ᱦᱚᱯᱚᱱᱟᱜ ᱞᱟᱭᱤᱯᱷ ᱨᱮᱫᱚ ᱦᱟᱡᱵᱮᱱᱰ ᱠᱟᱱᱟᱭ, ᱢᱟᱱᱮ ᱡᱟᱶᱟᱭ ᱚᱲᱟᱜ ᱞᱟᱹᱜᱤᱫ ᱛᱮᱫᱚ᱾ ᱡᱩᱫᱤ ᱢᱤᱫᱴᱟᱝ ᱠᱚᱲᱟ ᱦᱚᱯᱚᱱ ᱜᱮ ᱴᱷᱤᱠ ᱵᱟᱭ ᱛᱟᱦᱮᱱᱟᱭ ᱥᱮ, ᱚᱱᱟ ᱚᱲᱟᱜ ᱨᱮ ᱩᱱᱤ ᱠᱩᱲᱤᱭᱟᱜ ᱞᱟᱭᱤᱯᱷ ᱠᱷᱟᱸᱰᱟᱣ ᱫᱚ ᱟᱹᱰᱤ ᱢᱩᱥᱠᱤᱞ ᱜᱮᱭᱟ᱾ ᱡᱮᱢᱚᱱ ᱧᱮᱞ ᱯᱮ, ᱡᱩᱫᱤ ᱢᱤᱫᱴᱟᱝ ᱠᱚᱲᱟ ᱦᱚᱯᱚᱱ ᱦᱚᱸ ᱠᱟᱢᱟᱣ ᱫᱟᱢᱟᱣ ᱦᱚᱸ ᱵᱟᱭ ᱛᱟᱦᱮᱱ ᱛᱟᱭᱟ ᱥᱮ, ᱮᱱᱛᱮ ᱨᱮᱦᱚᱸ ᱱᱟᱦᱟᱜ ᱚᱱᱟ ᱯᱨᱚᱵᱞᱮᱢ ᱫᱚᱭ ᱯᱷᱮᱥ ᱜᱮᱭᱟ ᱩᱱᱤ ᱠᱩᱲᱤ ᱫᱚ᱾ ᱚᱱᱮ ᱚᱱᱠᱟ ᱟᱹᱰᱤᱜᱟᱱ ᱥᱤᱪᱩᱭᱮᱥᱚᱱ ᱢᱮᱱᱟᱜ ᱛᱟᱵᱚᱱᱟ ᱠᱩᱲᱤ ᱦᱚᱯᱚᱱᱟᱜ ᱫᱚ᱾ ᱛᱚ ᱪᱮᱫ ᱞᱮᱠᱟᱱ ᱟᱭᱳᱼᱵᱟᱵᱟ ᱠᱟᱱᱟ ᱠᱚ, ᱚᱱᱟ ᱜᱮᱛᱚ᱾ ᱟᱹᱰᱤ ᱫᱩᱠ ᱵᱩᱡᱷᱟᱹᱣ ᱮᱱᱟ ᱠᱤᱱᱛᱩ ᱚᱱᱟ ᱵᱷᱤᱰᱤᱭᱳ ᱧᱮᱞ ᱠᱟᱛᱮ ᱫᱚ᱾ ᱤᱧ ᱢᱟ ᱩᱱᱤ ᱠᱩᱲᱤ ᱜᱤᱫᱽᱨᱟᱹᱣᱟᱜ ᱢᱟᱲᱟᱝ ᱥᱮᱫᱟᱜ ᱞᱟᱭᱤᱯᱷ ᱤᱧ ᱩᱭᱦᱟᱹᱨ ᱠᱮᱜᱼᱟ, ᱪᱮᱫ ᱱᱟᱦᱟᱜ ᱪᱤᱠᱟᱹᱜ ᱛᱟᱭᱟ ᱩᱱᱤᱭᱟᱜ᱾ ᱛᱚ ᱠᱚᱲᱟ ᱜᱤᱫᱽᱨᱟᱹ ᱠᱚᱦᱚᱸ ᱢᱟᱱᱮ ᱪᱮᱫ ᱞᱮᱠᱟ, ᱡᱩᱫᱤ ᱟᱠᱚ ᱥᱴᱮᱵᱩᱞ ᱵᱟᱠᱚ ᱛᱟᱦᱮᱱᱟ ᱥᱮ, ᱟᱠᱚᱨᱮᱱ ᱣᱟᱭᱤᱯᱷ ᱠᱚ ᱞᱟᱹᱜᱤᱫ ᱛᱤᱥ ᱨᱮᱦᱚᱸ ᱥᱴᱟᱱᱰ ᱵᱟᱠᱚ ᱦᱟᱛᱟᱣ ᱫᱟᱲᱮᱭᱟᱜᱼᱟ ᱠᱚ᱾ ᱟᱨ ᱡᱩᱫᱤ ᱟᱠᱚ ᱜᱮ ᱥᱴᱮᱵᱩᱞ ᱠᱚ ᱛᱟᱦᱮᱱᱟ ᱠᱚ, ᱤᱱᱟᱹ ᱠᱷᱟᱱ ᱢᱟ ᱚᱲᱟᱜ ᱨᱮᱱ ᱦᱚᱲ ᱚᱱᱠᱟ ᱨᱚᱲ ᱜᱮ ᱡᱟᱹᱥᱛᱤ ᱵᱟᱠᱚ ᱨᱚᱲᱟ ᱠᱚ᱾ ᱟᱨ ᱵᱟᱝᱠᱷᱟᱱ ᱢᱟ ᱡᱷᱚᱛᱚᱱᱟᱜ ᱡᱤᱱᱤᱥ ᱨᱮᱜᱮ ᱨᱚᱲᱟ ᱠᱚ᱾ ᱟᱨ ᱱᱤᱱᱟᱹᱜ ᱠᱟᱛᱷᱟ ᱦᱚᱸ ᱵᱟᱲᱟᱭ ᱠᱟᱜ ᱫᱚᱨᱠᱟᱨ, ᱠᱚᱲᱟ ᱜᱤᱫᱽᱨᱟᱹ ᱡᱩᱫᱤ ᱟᱢᱟᱜ ᱠᱟᱢᱟᱣ ᱵᱟᱹᱪᱩᱜ ᱟᱱ ᱛᱟᱢᱟ, ᱛᱚᱠᱷᱟᱱ ᱫᱚ ᱟᱢ ᱫᱚᱢ ᱠᱚᱸᱫᱟ ᱜᱮᱭᱟ᱾ ᱢᱮᱱᱫᱚ ᱟᱢ ᱫᱚ ᱥᱚᱛ ᱠᱟᱛᱷᱟ ᱦᱚᱸ ᱨᱚᱲ ᱵᱟᱢ ᱨᱚᱲ ᱫᱟᱲᱮᱭᱟᱜᱼᱟ, ᱩᱱᱟᱹᱜ ᱥᱟᱦᱚᱥ ᱵᱟᱝ ᱦᱮᱡ ᱟᱢᱟ ᱟᱢᱟᱜ ᱤᱭᱟᱹᱨᱮ᱾ ᱛᱚ ᱱᱚᱜᱼᱚ ᱱᱟ ᱦᱩᱭᱩᱜ ᱠᱟᱱ ᱛᱟᱵᱚᱱᱟ ᱠᱩᱲᱤ ᱦᱚᱯᱚᱱᱟᱜ ᱯᱨᱚᱵᱞᱮᱢ᱾ ᱟᱨ ᱵᱟᱠᱚ ᱞᱟᱹᱭᱟ ᱥᱮ, ᱡᱟᱦᱟᱸ ᱛᱤᱱᱟᱹᱜ ᱯᱷᱟᱣᱩᱱᱰᱮᱥᱚᱱ ᱢᱚᱡᱽᱵᱩᱛ ᱛᱟᱦᱮᱱᱟ, ᱚᱲᱟᱜ ᱩᱱᱟᱹᱜ ᱠᱮᱴᱮᱡ ᱛᱟᱦᱮᱱᱟ᱾ ᱚᱱᱠᱟᱜᱮ ᱠᱚᱲᱟ ᱦᱚᱯᱚᱱ ᱡᱟᱦᱟᱸ ᱛᱤᱱᱟᱹᱜ ᱢᱚᱡᱽᱵᱩᱛᱮ ᱛᱟᱦᱮᱱᱟᱭ, ᱟᱡ ᱥᱚᱝᱥᱟᱨ ᱨᱮᱱᱟᱜ ᱜᱟᱹᱰᱤ ᱩᱱᱟᱹᱜ ᱵᱮᱥ ᱛᱮᱜᱮᱭ ᱪᱟᱹᱞᱩ ᱫᱟᱲᱮᱭᱟᱜᱼᱟ᱾ ᱟᱨ ᱱᱩᱭ ᱦᱚᱲ ᱢᱟ ᱨᱚᱲᱟᱭ ᱠᱚᱢ, ᱫᱟᱫᱟᱞᱟᱭ ᱡᱟᱹᱥᱛᱤ, ᱚᱱᱠᱟ ᱧᱮᱞᱚᱜ ᱠᱟᱱᱟ᱾ ᱢᱤᱫᱴᱟᱝ ᱡᱟᱦᱟᱸ ᱨᱮ ᱥᱟᱹᱠᱷᱤ ᱥᱚᱵᱷᱟ, ᱫᱷᱚᱨᱚᱢ, ᱡᱷᱚᱛᱚᱱᱟᱜ ᱥᱟᱹᱠᱷᱤ ᱟᱛᱮ ᱤᱛᱩᱫ ᱥᱤᱸᱫᱩᱨ ᱦᱩᱭᱩᱜ ᱠᱟᱱᱟ, ᱵᱚᱸᱜᱟ ᱵᱩᱨᱩ ᱡᱷᱚᱛᱚ ᱚᱸᱰᱮ ᱠᱚ, ᱢᱟᱱᱮ ᱠᱚ ᱛᱟᱦᱮᱱᱟ, ᱚᱱᱟ ᱡᱟᱭᱜᱟ ᱨᱮ ᱡᱩᱫᱤ ᱫᱟᱞ ᱫᱟᱲᱮᱭᱟᱭ ᱠᱟᱱᱟᱭ ᱩᱱᱟᱹᱜ ᱦᱚᱲ ᱥᱟᱢᱟᱝ ᱨᱮ, ᱛᱚᱠᱷᱟᱱ ᱫᱚ ᱪᱮᱫ ᱵᱟᱭ ᱪᱤᱠᱟᱹ ᱫᱟᱲᱮᱭᱟᱜᱼᱟ ᱩᱱᱤ ᱫᱚ? ᱟᱨ ᱟᱨᱦᱚᱸ ᱢᱤᱫᱴᱟᱝ ᱠᱟᱛᱷᱟ ᱢᱮᱱ ᱥᱟᱱᱟᱧᱟ, ᱢᱟᱱᱮ ᱟᱭᱳᱼᱵᱟᱵᱟ, ᱠᱚᱲᱟ ᱦᱚᱯᱚᱱ ᱠᱚᱨᱮᱱ ᱟᱭᱳᱼᱵᱟᱵᱟᱣᱟᱜ ᱠᱟᱛᱷᱟᱧ ᱞᱟᱹᱭᱮᱜᱼᱟ᱾ ᱡᱚᱠᱷᱚᱱ ᱦᱚᱯᱚᱱ ᱠᱚᱠᱚ ᱵᱟᱹᱞᱴᱟᱹᱜ ᱛᱟᱠᱚᱣᱟ, ᱦᱚᱯᱚᱱ ᱠᱚ ᱱᱚᱜᱼᱚ ᱱᱚᱝᱠᱟ ᱠᱚ ᱯᱟᱸᱰᱮᱭᱟᱜ ᱛᱟᱠᱚᱣᱟ, ᱵᱟᱝᱠᱷᱟᱱ ᱢᱟᱱᱮ ᱵᱚᱨᱵᱟᱫ ᱦᱚᱨ ᱰᱟᱦᱟᱨ ᱛᱮᱠᱚ ᱪᱟᱞᱟᱣ ᱠᱚᱜᱼᱟ, ᱩᱱ ᱥᱚᱢᱚᱭ ᱩᱱᱠᱩ ᱪᱮᱫ ᱠᱚ ᱵᱷᱟᱹᱵᱤᱭᱟ? ᱵᱟᱯᱞᱟ ᱠᱟᱭᱟᱵᱚᱱ, ᱮᱸᱰᱮᱠᱷᱟᱱᱮ ᱥᱩᱫᱷᱨᱟᱹᱜᱼᱟᱭ᱾ ᱢᱟᱱᱮ ᱦᱚᱲᱟᱜ ᱪᱤᱱᱛᱟ ᱫᱷᱟᱨᱟ ᱧᱮᱞ ᱯᱮ ᱱᱚᱰᱮ, ᱡᱟᱦᱟᱸᱭ ᱜᱤᱫᱽᱨᱟᱹ ᱟᱠᱚᱣᱟᱜ ᱴᱷᱮᱱ ᱠᱷᱚᱱᱟᱜ ᱡᱟᱱᱟᱢ ᱠᱟᱛᱮ ᱟᱠᱚ ᱜᱮ ᱵᱟᱠᱚ ᱥᱩᱫᱷᱨᱟᱹᱣ ᱫᱟᱲᱮ ᱠᱟᱫᱮᱭᱟ, ᱩᱱᱤ ᱢᱤᱫᱴᱟᱝ ᱠᱩᱲᱤ ᱦᱚᱯᱚᱱ ᱪᱮᱛᱟᱱ ᱨᱮ ᱟᱞᱟᱭᱟᱛᱮ ᱩᱱᱤ ᱠᱩᱲᱤ ᱪᱮᱛᱟᱱ ᱨᱮ ᱡᱚᱛᱚᱱᱟᱜ ᱫᱚᱥ ᱠᱚ ᱞᱟᱫᱮᱭᱟ ᱠᱤ ᱟᱢ ᱱᱩᱭ ᱦᱚᱲ ᱵᱟᱢ ᱥᱩᱫᱷᱨᱟᱹᱣ ᱫᱟᱲᱮᱭᱟᱫᱮᱭᱟ, ᱵᱟᱢ ᱢᱟᱱᱟᱭᱮ ᱠᱟᱱᱟ, ᱵᱩᱡᱷᱟᱹᱣᱮᱫ ᱯᱮ? ᱛᱚ ᱚᱠᱚᱭ ᱟᱭᱳᱼᱵᱟᱵᱟ ᱠᱚ ᱵᱟᱲᱟᱭ ᱜᱮᱭᱟ ᱯᱮ ᱟᱯᱮ ᱨᱮᱱ ᱦᱚᱯᱚᱱ ᱪᱮᱫ ᱞᱮᱠᱟᱱᱟ ᱠᱚ᱾ ᱛᱚ ᱚᱱᱟ ᱦᱤᱥᱟᱹᱵ ᱛᱮ ᱱᱚᱝᱠᱟ ᱚᱠᱚᱭ ᱨᱮᱱ ᱦᱚᱯᱚᱱ ᱨᱮᱦᱟᱸᱜ ᱞᱟᱭᱤᱯᱷ ᱟᱞᱚᱯᱮ ᱵᱚᱨᱵᱟᱫ ᱜᱤᱰᱤᱭᱟ᱾ ᱨᱮᱫᱚ ᱟᱨ ᱪᱮᱫ ᱤᱧ ᱢᱮᱱ ᱛᱟᱵᱚᱱᱟ, ᱱᱚᱜᱼᱚ ᱱᱚᱝᱠᱟ ᱧᱮᱞ ᱠᱟᱛᱮ ᱟᱹᱰᱤ ᱫᱩᱠ ᱵᱩᱡᱷᱟᱹᱜ ᱠᱟᱱᱟ ᱥᱚᱢᱟᱡᱽ ᱨᱮ ᱱᱚᱜᱼᱚ ᱱᱚᱝᱠᱟᱱ ᱜᱷᱚᱴᱚᱱᱟ ᱠᱚ᱾ ᱛᱚ ᱛᱮᱦᱮᱧᱟᱜ ᱵᱷᱤᱰᱤᱭᱳ ᱫᱚ ᱱᱚᱝᱠᱟ ᱜᱮ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱱᱟᱦᱟᱜ ᱥᱮᱭᱟᱨ ᱛᱟᱵᱚᱱᱟᱹᱧ ᱟᱨᱦᱚᱸ ᱢᱤᱫᱴᱟᱝ ᱵᱮᱥ ᱤᱱᱴᱟᱨᱮᱥᱴᱤᱝ ᱵᱷᱤᱰᱤᱭᱳ ᱱᱟᱦᱟᱜ᱾ ᱛᱚ ᱱᱤᱭᱟᱹ ᱵᱷᱤᱛᱤᱨ ᱨᱮᱫᱚ ᱟᱹᱰᱤ ᱠᱚᱱᱡᱮᱥᱴᱮᱰ ᱴᱟᱭᱤᱢ ᱠᱚ, ᱯᱩᱨᱟᱹ ᱨᱮᱯᱮᱡᱚᱜ ᱞᱮᱠᱟ ᱥᱚᱢᱚᱭ ᱠᱚ ᱵᱟᱹᱧ ᱠᱩᱲᱟᱹᱜ ᱠᱟᱱᱟ ᱤᱧ ᱜᱮ᱾ ᱤᱱᱟᱹ ᱵᱷᱤᱛᱤᱨ ᱠᱷᱚᱱ ᱦᱟᱸᱜ ᱟᱯᱮ ᱠᱚ ᱥᱟᱞᱟᱜ ᱱᱚᱜᱼᱚ ᱱᱚᱝᱠᱟ ᱱᱟᱦᱟᱜ ᱥᱚᱢᱯᱚᱨᱠ ᱨᱤᱧ ᱛᱟᱦᱮᱱ ᱠᱟᱱ ᱛᱟᱵᱚᱱᱟ᱾ ᱟᱨ ᱟᱥᱟᱭᱮᱫ ᱟᱹᱧ ᱥᱟᱱᱟᱢ ᱠᱚᱜᱮ ᱵᱮᱥ ᱨᱮ ᱢᱮᱱᱟᱜ ᱯᱮ ᱛᱟᱵᱚᱱᱟ ᱟᱨ ᱵᱮᱥ ᱨᱮᱜᱮ ᱛᱟᱦᱮᱱ ᱛᱟᱵᱚᱱ ᱯᱮ᱾ ᱯᱟᱲᱦᱟᱣ ᱠᱚ ᱠᱚᱱᱴᱤᱱᱤᱭᱩᱭ ᱯᱮ᱾ ᱟᱨ ᱤᱧ ᱦᱚᱸ ᱱᱟᱜ ᱤᱧ ᱠᱚᱱᱴᱤᱱᱤᱭᱩᱭ ᱛᱟᱵᱚᱱᱟ, ᱦᱟᱯᱮ ᱠᱟᱹᱢᱤ ᱠᱚᱧ ᱪᱟᱵᱟ ᱵᱟᱲᱟ ᱞᱮᱜᱮ᱾